ᱥᱟᱱᱟᱢ ᱠᱚᱜᱮ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ ᱛᱟᱵᱚ? ᱟᱥᱟᱭᱮᱫ ᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱟᱨ ᱛᱮᱦᱮᱧ ᱫᱚ ᱱᱚᱜᱼᱚᱭ ᱫᱚᱥᱨᱟ ᱵᱟᱥᱠᱮ ᱠᱟᱱᱟ ᱱᱟᱦᱟᱜ, ᱵᱟᱥᱠᱮ ᱜᱚᱫ ᱟᱠᱟᱱᱟ᱾ ᱦᱚᱞᱟ ᱢᱟ ᱨᱟᱵᱚᱬ ᱯᱚᱲᱟ ᱛᱟᱦᱮᱸ ᱠᱟᱱ ᱛᱟᱦᱮᱱᱟ 24 ᱛᱟᱹᱨᱤᱠᱷ, ᱛᱚ ᱛᱮᱦᱮᱧ ᱫᱚ 25 ᱛᱟᱹᱨᱤᱠᱷ ᱠᱟᱱᱟ᱾ ᱟᱨ ᱫᱚᱥᱨᱟ ᱧᱮᱞ ᱠᱚᱢᱟ ᱚᱠᱟ ᱥᱮᱱ ᱦᱚᱸ ᱚᱱᱠᱟ ᱢᱟ ᱵᱟᱵᱚᱱ ᱥᱮᱱ ᱞᱮᱱᱟ, ᱥᱟᱺᱜᱤᱧ ᱥᱮᱱ ᱠᱚᱢᱟ, ᱟᱵᱚ ᱱᱚᱣᱟ ᱴᱟᱣᱩᱱᱥᱤᱯ ᱵᱷᱤᱛᱤᱨ ᱨᱮᱜᱮ ᱵᱚᱱ ᱧᱮᱞ ᱠᱮᱫ ᱠᱚᱣᱟ᱾ ᱛᱚ ᱛᱮᱦᱮᱧ ᱫᱚ ᱱᱚᱛᱮ ᱫᱟᱬᱟ ᱵᱟᱲᱟᱧ ᱦᱮᱡ ᱟᱠᱟᱱᱟ ᱵᱟᱨᱦᱮ ᱥᱮᱱ᱾ ᱟᱨ ᱵᱷᱤᱰᱤᱭᱳ ᱨᱮ ᱛᱟᱵᱚᱱ ᱡᱚᱲᱟᱣ ᱠᱟᱛᱮᱱ ᱛᱟᱦᱮᱱ ᱯᱮ, ᱟᱨ ᱤᱧ ᱧᱮᱞ ᱦᱚᱪᱚ ᱵᱚᱱᱟᱹᱧ ᱱᱚᱛᱮ ᱡᱟᱭᱜᱟ ᱠᱚ ᱪᱮᱫ ᱞᱮᱠᱟᱱᱟ᱾ ᱛᱚ ᱱᱚᱛᱮ ᱫᱚ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱦᱚᱨ ᱫᱚ ᱦᱩᱭᱩᱜ ᱠᱟᱱᱟ ᱟᱵᱚ ᱚᱱᱛᱮ ᱴᱟᱣᱩᱱᱥᱤᱯ ᱦᱟᱱᱛᱮ ᱫᱚ ᱪᱟᱞᱟᱣ ᱟᱠᱟᱱᱟ᱾ ᱛᱚ ᱚᱱᱛᱮ ᱠᱷᱚᱱᱟᱜ ᱱᱚᱛᱮ ᱦᱮᱡ ᱟᱠᱟᱱᱟ ᱦᱚᱨ, ᱱᱚᱣᱟ ᱫᱚ ᱚᱱᱟ ᱠᱟᱱᱟ᱾ ᱟᱨ ᱱᱚᱛᱮ ᱨᱮᱫᱚ ᱱᱩᱭ ᱥᱴᱮᱥᱚᱱ ᱠᱟᱱᱟ, ᱯᱟᱨᱟᱫᱤᱯ ᱨᱮᱱᱟᱝ ᱨᱮᱞᱣᱮ ᱥᱴᱮᱥᱚᱱ᱾ ᱛᱚ ᱥᱴᱮᱥᱚᱱ ᱛᱮᱫ ᱫᱚ ᱦᱟᱱᱮ ᱦᱟᱱᱛᱮ ᱢᱟᱲᱟᱝ ᱥᱮᱫ ᱨᱮ ᱢᱮᱱᱟᱜᱼᱟ᱾ ᱚᱱᱛᱮ ᱫᱚ ᱵᱟᱹᱧ ᱪᱟᱞᱟᱣ ᱟᱠᱟᱱᱟ, ᱱᱚᱛᱮ ᱠᱷᱚᱱᱟᱜ ᱜᱤᱧ ᱧᱮᱞ ᱦᱚᱪᱚᱭᱮᱫ ᱵᱚᱱᱟ᱾ ᱛᱚ ᱚᱱᱛᱮ ᱨᱮ ᱥᱴᱮᱥᱚᱱ ᱫᱚ ᱢᱮᱱᱟᱜᱼᱟ᱾ ᱟᱨ ᱱᱚᱛᱮ ᱢᱟᱲᱟᱝ ᱥᱮᱱ, ᱱᱚᱛᱮ ᱢᱟᱲᱟᱝ ᱥᱮᱱ ᱪᱟᱞᱟᱣ ᱟᱠᱟᱱᱟ᱾ ᱛᱚ ᱚᱱᱛᱮ ᱫᱚ ᱥᱤᱫᱷᱟᱹ ᱠᱚᱴᱚᱠ ᱪᱟᱞᱟᱣ ᱟᱠᱟᱱᱟ, ᱟᱨ ᱡᱚᱡᱚᱢ ᱯᱟᱥᱴᱟ ᱥᱮᱱ, ᱵᱟᱝ, ᱞᱮᱸᱜᱟ ᱯᱟᱥᱴᱟ ᱥᱮᱱ ᱟᱹᱪᱩᱨ ᱟᱠᱟᱱᱟ, ᱚᱱᱛᱮ ᱫᱚ ᱪᱚᱱᱰᱤᱠᱷᱳᱞ ᱥᱮᱱ ᱪᱟᱞᱟᱣ ᱟᱠᱟᱱᱟ᱾ ᱟᱫᱚ ᱱᱚᱛᱮ ᱜᱮ ᱱᱟᱦᱟᱜ ᱫᱟᱬᱟ ᱵᱟᱲᱟ ᱦᱮᱡ ᱦᱩᱭ ᱟᱠᱟᱱᱟ ᱛᱮᱦᱮᱧ ᱫᱚ᱾ ᱟᱨ ᱱᱚᱛᱮ ᱨᱮ ᱱᱚᱜᱼᱚᱭ ᱡᱟᱦᱟᱸ ᱯᱟᱹᱪᱷᱞᱟᱹ ᱥᱮᱫ ᱨᱮ ᱧᱮᱞᱚᱜ ᱠᱟᱱᱟ ᱚᱱᱟ ᱯᱞᱟᱱᱴ, ᱚᱱᱟ ᱫᱚ ᱤᱱᱰᱤᱭᱟᱱ ᱚᱭᱮᱞ ᱯᱞᱟᱱᱴ ᱠᱟᱱᱟ᱾ ᱛᱚ ᱧᱮᱞ ᱦᱚᱪᱚ ᱵᱚᱱ ᱱᱟᱜ ᱥᱮᱱ ᱥᱩᱨ ᱠᱟᱛᱮᱱ᱾ ᱚᱱᱛᱮ ᱩᱱᱤ ᱠᱮᱢᱨᱟ ᱫᱚ ᱢᱟᱱᱟ ᱟᱠᱟᱫᱼᱟ ᱠᱚ, ᱚᱱᱟ ᱠᱚᱨᱮ ᱚᱞ ᱠᱟᱛᱮᱱ ᱠᱚᱠᱚ ᱪᱤᱯᱴᱟᱹ, ᱞᱟᱴᱷᱟ ᱟᱠᱟᱫᱼᱟ ᱠᱚ ᱡᱮ ᱱᱚᱣᱟ ᱠᱚᱨᱮ ᱵᱷᱤᱰᱤᱭᱳ ᱥᱩᱴ ᱫᱚ ᱢᱟᱱᱟ ᱟᱠᱟᱫᱼᱟ ᱠᱚ᱾ ᱛᱚ ᱧᱮᱞ ᱜᱮ ᱱᱟᱦᱟᱜ ᱡᱩᱫᱤ ᱥᱚᱢᱵᱷᱚᱵᱚᱜ ᱠᱷᱟᱱᱤᱧ ᱧᱮᱞ ᱦᱚᱪᱚ ᱵᱚᱱᱟ ᱥᱮᱱ ᱥᱩᱨ ᱠᱟᱛᱮᱱ ᱯᱞᱟᱱᱴ ᱪᱮᱫ ᱞᱮᱠᱟᱱᱟ᱾ ᱛᱚ ᱥᱮᱱ ᱞᱮᱱ ᱜᱮ ᱱᱟᱦᱟᱜ ᱵᱚᱱ᱾ ᱚᱱᱠᱟ ᱫᱷᱟᱨᱮ ᱫᱷᱟᱨᱮ ᱛᱮᱫᱚ ᱫᱟᱨᱮ ᱠᱚ ᱩᱥᱩᱞ ᱟᱠᱟᱱᱟ᱾ ᱮᱱᱠᱷᱟᱱ ᱱᱤᱝᱠᱟᱹ ᱱᱚᱣᱟ ᱢᱟ ᱪᱮᱛᱟᱱ ᱜᱮᱭᱟ ᱥᱮ ᱦᱚᱨ ᱥᱮᱴᱮᱨᱚᱜᱼᱟ ᱱᱚᱰᱮ ᱠᱷᱚᱱᱟᱜ ᱰᱟᱹᱨ ᱠᱚ᱾ ᱛᱚ ᱱᱚᱜᱼᱚ ᱱᱚᱣᱟ ᱪᱮᱫ ᱡᱚ ᱠᱟᱱᱟ? ᱱᱚᱱᱛᱮ ᱡᱚ ᱟᱠᱟᱱᱟ ᱱᱚᱜᱼᱚᱭ ᱛᱟᱨᱟᱝ, ᱱᱚᱜᱼᱚᱭ ᱱᱚᱰᱮ᱾ ᱡᱚᱢ ᱫᱚ ᱵᱟᱠᱚ ᱡᱚᱢᱟ, ᱡᱚᱢ ᱡᱤᱱᱤᱥ ᱡᱚ ᱫᱚ ᱵᱟᱝ ᱠᱟᱱᱟ᱾ ᱛᱚ ᱱᱚᱝᱠᱟ ᱡᱚ ᱜᱮ ᱡᱚ ᱟᱠᱟᱱᱟ᱾ ᱟᱨ ᱦᱟᱱᱟ ᱯᱟᱥᱴᱟ ᱛᱮ ᱦᱚᱨ ᱢᱤᱫᱴᱤᱡ ᱢᱮᱱᱟᱜᱼᱟ, ᱚᱱᱟ ᱯᱟᱥᱴᱟ ᱛᱮᱫᱚ ᱦᱟᱱᱛᱮ ᱠᱷᱚᱱᱟᱜ ᱦᱤᱡᱩᱜ ᱠᱚ, ᱟᱨ ᱱᱚᱣᱟ ᱯᱟᱥᱴᱟ ᱛᱮᱫᱚ ᱱᱚᱛᱮ ᱠᱷᱚᱱᱟᱜ ᱥᱮᱱᱚᱜ ᱠᱚ᱾ ᱛᱚ ᱢᱤᱢᱤᱫ ᱫᱷᱟᱣ ᱫᱚ ᱵᱟᱡᱟᱨ ᱡᱟᱭᱜᱟ ᱨᱮ ᱛᱟᱦᱮᱸ, ᱚᱱᱠᱟ ᱫᱟᱬᱟ ᱵᱟᱲᱟ ᱡᱚᱝ ᱫᱚ ᱵᱮᱥ ᱜᱮ ᱵᱩᱡᱷᱟᱹᱜᱼᱟ, ᱟᱨ ᱪᱮᱫ ᱠᱚᱢ ᱩᱭᱦᱟᱹᱨ ᱞᱮᱠᱷᱟᱱ ᱵᱟᱭ ᱛᱟᱦᱮᱱ ᱥᱟᱱᱟᱢᱟ ᱵᱟᱡᱟᱨ ᱡᱟᱭᱜᱟ ᱨᱮᱫᱚ᱾ ᱱᱚᱣᱟ ᱫᱚ ᱱᱚᱜᱼᱚᱭ Indian Oil Corporation Limited plant ᱠᱟᱱᱟ᱾ ᱛᱚ ᱱᱚᱜᱼᱚ ᱱᱚᱝᱠᱟᱛᱮ ᱱᱚᱜᱼᱚᱭ ᱜᱟᱹᱰᱤ ᱠᱚ ᱛᱤᱸᱜᱩ ᱵᱟᱲᱟ ᱟᱠᱟᱱᱟ, ᱱᱚᱣᱟ ᱠᱚᱫᱚ ᱡᱟᱦᱟᱡᱽ ᱛᱮ ᱦᱮᱡ ᱟᱠᱟᱱᱟ᱾ ᱟᱨ ᱱᱚᱣᱟ ᱫᱚ ᱟᱹᱰᱤ ᱢᱟᱨᱟᱝ ᱯᱞᱟᱱᱴ ᱠᱟᱱᱟ, ᱟᱵᱚ ᱵᱷᱟᱨᱚᱛ ᱨᱮᱱᱟᱜ ᱫᱚ ᱯᱟᱞᱮᱱ ᱱᱚᱣᱟ ᱜᱮ, ᱤᱱᱰᱤᱭᱟᱱ ᱚᱭᱮᱞ ᱯᱞᱟᱱᱴ ᱫᱚ ᱱᱚᱣᱟ ᱜᱮ ᱞᱟᱹᱴᱩᱣᱟᱜ ᱯᱞᱟᱱᱴ ᱠᱟᱱᱟ ᱯᱟᱞᱮᱱᱚᱜ᱾ ᱛᱚ ᱟᱨᱦᱚᱸ ᱱᱚᱜᱼᱚ ᱱᱚᱣᱟ ᱠᱚᱨᱮ ᱵᱮᱱᱟᱣ ᱪᱟᱹᱞᱩ ᱟᱠᱟᱱ ᱜᱮᱭᱟ ᱵᱷᱤᱛᱤᱨ ᱥᱮᱱ ᱨᱮ, ᱱᱚᱛᱮ ᱠᱷᱚᱱᱟᱜ ᱫᱚ ᱩᱱᱟᱹᱜ ᱵᱟᱭ ᱧᱮᱞᱚᱜ ᱠᱟᱱᱟ᱾ ᱱᱚᱣᱟ ᱫᱚ ᱱᱚᱜᱼᱚᱭ ᱢᱚᱦᱟᱨᱚᱛᱱᱚ ᱠᱳᱢᱯᱟᱱᱤ ᱠᱟᱱᱟ, ᱤᱱᱰᱤᱭᱟᱱ ᱚᱭᱮᱞ ᱯᱟᱨᱟᱫᱤᱯ ᱨᱤᱯᱷᱟᱭᱱᱟᱨᱤ᱾ ᱛᱚ ᱱᱚᱰᱮ ᱫᱚ ᱠᱮᱨᱳᱥᱤᱱ, ᱯᱮᱴᱨᱳᱞ, ᱠᱮᱨᱳᱥᱤᱱ, ᱰᱤᱡᱮᱞ, ᱠᱚᱭᱞᱟ, ᱤᱱᱰᱮᱱ ᱜᱮᱥ, ᱛᱚ ᱚᱱᱟ ᱠᱚ ᱵᱮᱱᱟᱜ ᱠᱟᱱᱟ᱾ ᱛᱚ ᱚᱱᱠᱟ ᱜᱮ ᱟᱨᱦᱚᱸ ᱟᱹᱰᱤ ᱜᱟᱱ ᱵᱮᱱᱟᱜ ᱠᱟᱱᱟ, ᱪᱮᱫ ᱠᱚᱪᱚᱝ ᱩᱱᱟᱹᱜ ᱫᱚ ᱤᱧ ᱦᱚᱸ ᱵᱟᱹᱧ ᱵᱟᱰᱟᱭᱟ᱾ ᱱᱚᱜᱼᱚᱭ ᱱᱚᱝᱠᱟ ᱵᱚᱨᱚ ᱵᱚᱨᱚᱧ ᱵᱷᱤᱰᱤᱭᱳᱭᱮᱫᱼᱟ, ᱱᱚᱣᱟ ᱠᱚᱨᱮ CSF ᱠᱚ ᱢᱮᱱᱟᱜ ᱠᱚᱣᱟ᱾ ᱛᱚ ᱧᱮᱞ ᱢᱮᱠᱷᱟᱱ ᱠᱚ ᱛᱷᱟᱱᱟ ᱠᱚᱠᱚ ᱤᱫᱤᱭᱟ, ᱟᱨ ᱚᱸᱰᱮ, ᱦᱳᱭ, ᱚᱸᱰᱮ ᱛᱷᱟᱱᱟ ᱠᱚ ᱤᱫᱤᱭᱟ, ᱚᱱᱠᱟ ᱟᱨᱦᱚᱸ ᱚᱸᱰᱮ ᱪᱮᱫ ᱠᱚ ᱡᱷᱟᱢᱮᱞᱟ ᱦᱩᱭᱩᱜᱼᱟ᱾ ᱛᱚ ᱚᱱᱟ ᱤᱫᱤ ᱛᱮ ᱱᱟᱦᱟᱜ ᱱᱚᱜᱼᱚ ᱱᱚᱝᱠᱟ ᱜᱤᱧ ᱧᱮᱞ ᱵᱟᱲᱟ ᱦᱚᱪᱚᱭᱮᱫ ᱵᱚᱱᱟ᱾ ᱟᱨ ᱱᱚᱰᱮ ᱫᱚ ᱵᱷᱤᱛᱤᱨ ᱥᱮᱱ ᱫᱚ ᱚᱱᱠᱟ ᱵᱟᱠᱚ ᱵᱚᱞᱚ ᱦᱚᱪᱚᱣᱟᱜᱼᱟ, ᱟᱨ ᱱᱟᱞᱠᱳ ᱠᱚᱨᱮ ᱫᱚ ᱚᱱᱠᱟ ᱯᱟᱥ ᱮᱢ ᱵᱮᱱᱟᱣ ᱠᱟᱜ ᱠᱷᱟᱱ ᱵᱷᱤᱛᱤᱨ ᱥᱮᱱ ᱦᱚᱸ ᱯᱞᱟᱱᱴ ᱵᱷᱤᱛᱤᱨ ᱠᱚ ᱵᱚᱞᱚ ᱦᱚᱪᱚᱣᱟᱜ ᱜᱮᱭᱟ, ᱚᱱᱠᱟ ᱫᱟᱬᱟ ᱵᱟᱲᱟ ᱞᱮᱠᱟ᱾ ᱛᱚ ᱱᱚᱰᱮ ᱫᱚ ᱚᱱᱠᱟ ᱵᱟᱠᱚ ᱵᱮᱱᱟᱣ ᱦᱚᱪᱚᱣᱟᱜᱼᱟ᱾ ᱟᱫᱚ ᱱᱚᱜᱼᱚ ᱱᱚᱝᱠᱟ ᱯᱟᱹᱪᱨᱤ ᱫᱷᱟᱨᱮ ᱫᱷᱟᱨᱮ ᱛᱮᱜᱮᱧ ᱧᱮᱞ ᱵᱟᱲᱟ ᱦᱚᱪᱚᱭᱮᱫ ᱵᱚᱱᱟ᱾ ᱵᱚᱛᱚᱨ ᱵᱚᱛᱚᱨ ᱵᱷᱤᱰᱤᱭᱳᱧ ᱵᱮᱱᱟᱣᱮᱫᱼᱟ᱾ ᱱᱚᱰᱮ ᱫᱚ ᱛᱤᱸᱜᱩ ᱴᱷᱤᱠ ᱠᱟᱛᱮᱱ ᱯᱷᱳᱴᱳ ᱩᱴᱷᱟᱹᱣ ᱪᱮ ᱱᱚᱝᱠᱟ ᱛᱤᱸᱜᱩ ᱴᱷᱤᱠ ᱠᱟᱛᱮᱱ ᱵᱷᱤᱰᱤᱭᱳ ᱵᱮᱱᱟᱣ, ᱛᱚ ᱚᱱᱠᱟ ᱫᱚ ᱢᱟᱱᱟ ᱜᱮᱭᱟ᱾ ᱚᱱᱮ ᱫᱷᱟᱨᱮ ᱫᱷᱟᱨᱮ ᱛᱮ CC camera ᱠᱚ ᱞᱟᱜᱟᱣ ᱠᱟᱱᱟ, ᱞᱟᱜᱟᱣ ᱫᱚ ᱚᱸᱰᱮ ᱫᱚ ᱵᱟᱭ ᱞᱟᱜᱟᱣ ᱠᱟᱱᱟ, ᱛᱚ ᱚᱱᱟ ᱪᱤᱛᱨᱚ ᱠᱚᱠᱚ ᱮᱢ ᱟᱠᱟᱫ ᱡᱮ CC camera ᱞᱟᱜᱟᱣ ᱟᱠᱟᱱᱟ, ᱟᱨ ᱚᱱᱟ ᱚᱞ ᱦᱚᱸᱠᱚ ᱚᱞ ᱟᱠᱟᱫ ᱜᱮᱭᱟ, ᱱᱚᱰᱮ ᱫᱚ ᱵᱷᱤᱰᱤᱭᱳ ᱵᱮᱱᱟᱣ ᱠᱚᱫᱚ ᱢᱟᱱᱟ ᱜᱮᱭᱟ, ᱯᱷᱳᱴᱳ ᱠᱚᱦᱚᱸ᱾ ᱛᱚ ᱚᱱᱟ ᱤᱫᱤ ᱛᱮ ᱱᱚᱜᱼᱚ ᱱᱚᱝᱠᱟ ᱛᱟᱵᱚᱱᱤᱧ ᱵᱮᱱᱟᱣ ᱵᱟᱲᱟ ᱠᱮᱜᱼᱟ᱾ ᱱᱚᱛᱮ ᱨᱮᱫᱚ ᱱᱚᱜᱼᱚᱭ ᱦᱟᱱᱮ ᱯᱟᱹᱪᱷᱞᱟᱹ ᱥᱮᱫ ᱨᱮ ᱱᱚᱣᱟ ᱫᱚ ᱜᱟᱰᱟ ᱞᱮᱠᱟ ᱱᱟᱜ, ᱚᱱᱟ ᱫᱚᱨᱭᱟ ᱥᱮᱱ ᱠᱷᱚᱱᱟᱜ ᱜᱮ ᱱᱚᱛᱮ ᱜᱟᱰᱟ ᱞᱮᱠᱟ ᱱᱟᱜ ᱞᱤᱸᱡᱤ ᱚᱰᱚᱠᱚᱜ ᱠᱟᱱᱟ ᱱᱚᱛᱮ᱾ ᱛᱚ ᱦᱟᱱᱟ ᱞᱟᱛᱟᱨ ᱥᱮᱫ ᱨᱮᱦᱚᱸ ᱚᱱᱛᱮ ᱨᱮᱦᱚᱸ ᱚᱱᱠᱟ ᱡᱟᱹᱞᱤ ᱛᱮ ᱮᱥᱮᱫ ᱧᱚᱜ ᱠᱟᱛᱮᱫ ᱦᱟᱹᱠᱩ ᱠᱚ ᱪᱟᱥ ᱟᱠᱟᱫ ᱠᱚᱣᱟ, ᱤᱪᱟᱹᱜ ᱦᱟᱹᱠᱩ ᱠᱚ ᱟᱨ ᱪᱤᱞᱤ ᱦᱟᱹᱠᱩ ᱠᱚᱠᱚ ᱪᱟᱥ ᱟᱠᱟᱫ ᱠᱚᱣᱟ ᱱᱟᱜ᱾ ᱛᱚ ᱤᱪᱟᱹᱜ ᱠᱚ ᱡᱟᱹᱥᱛᱤ ᱠᱚ ᱪᱟᱥ ᱠᱚᱣᱟ ᱱᱚᱛᱮ᱾ ᱟᱨ ᱱᱚᱝᱠᱟ ᱛᱮᱫᱚ ᱯᱩᱨᱟᱹ ᱜᱩᱨᱤᱡ ᱠᱚ ᱱᱚᱜᱼᱚᱭ ᱚᱸᱡᱽᱨᱟ ᱜᱮ, ᱦᱳᱭ, ᱜᱩᱨᱤᱡ ᱠᱚᱠᱚ ᱤᱡ ᱯᱮᱨᱮᱡ ᱟᱠᱟᱫ, ᱰᱟᱹᱝᱨᱤ ᱠᱚ ᱱᱚᱣᱟ ᱠᱚᱨᱮ ᱠᱚ ᱛᱟᱦᱮᱸ ᱵᱟᱲᱟ ᱠᱚᱜᱼᱟ ᱥᱮ, ᱫᱩᱲᱩᱵ ᱵᱟᱲᱟ, ᱵᱩᱨᱩᱢ ᱵᱟᱲᱟ ᱠᱚᱜᱼᱟ ᱠᱚ, ᱚᱱᱟ ᱠᱚᱨᱮ ᱤᱡ ᱯᱮᱨᱮᱡ ᱟᱠᱟᱫ ᱠᱚ᱾ ᱟᱨ ᱱᱚᱛᱮ ᱢᱟᱲᱟᱝ ᱥᱮᱫ ᱦᱚᱸ ᱱᱚᱛᱮ ᱚᱱᱛᱮ ᱦᱚᱸ ᱚᱱᱠᱟ ᱜᱮ ᱪᱟᱥ ᱟᱠᱟᱫ ᱠᱚᱣᱟ ᱠᱚ᱾ ᱛᱚ ᱱᱚᱛᱮ ᱠᱷᱚᱱᱟᱜ ᱵᱟᱠᱚ ᱧᱮᱞ ᱧᱟᱢᱚᱜ ᱠᱟᱱᱟ᱾ ᱱᱚᱛᱮ ᱜᱟᱰᱟ ᱞᱮᱠᱟ ᱢᱮᱱᱟᱜᱼᱟ ᱱᱚᱛᱮ ᱦᱚᱸ᱾ ᱛᱚ ᱱᱟᱛᱮ ᱞᱤᱸᱡᱤ ᱟᱬᱜᱚᱱ ᱠᱟᱱᱟ᱾ ᱟᱨ ᱱᱚᱣᱟ ᱠᱚᱨᱮ ᱫᱚ ᱱᱚᱜᱼᱚᱭ ᱤᱞᱮᱠᱴᱨᱤᱠ ᱛᱟᱨ ᱜᱮ ᱱᱚᱣᱟ ᱠᱚᱨᱮ ᱵᱷᱤᱛᱤᱨ ᱨᱮ ᱢᱮᱱᱟᱜᱼᱟ, ᱵᱚᱞᱮ ᱱᱚᱣᱟ ᱯᱟᱭᱤᱯ ᱞᱮᱠᱟ ᱠᱚ ᱱᱚᱜᱼᱚ ᱱᱚᱝᱠᱟ ᱠᱚ ᱤᱭᱟᱹ ᱠᱟᱜᱼᱟ, ᱜᱩᱞᱟᱹᱭ ᱜᱩᱞᱟᱹᱭ ᱚᱱᱟ ᱵᱷᱤᱛᱤᱨ ᱛᱮ, ᱯᱟᱭᱤᱯ ᱵᱷᱤᱛᱤᱨ ᱛᱮ ᱤᱞᱮᱠᱴᱨᱤᱠ ᱛᱟᱨ ᱠᱚ ᱚᱱᱟ ᱠᱚᱨᱮ ᱢᱮᱱᱟᱜᱼᱟ᱾ ᱛᱚ ᱥᱟᱵ ᱠᱷᱟᱱᱮᱢ ᱥᱚᱜ ᱥᱚᱴ ᱜᱮᱭᱟ ᱯᱟᱞᱮᱱᱚᱜ, ᱚᱠᱚᱭ ᱥᱟᱵ ᱵᱷᱤᱲᱟᱹᱣ ᱟᱠᱟᱫ ᱨᱮ ᱥᱮᱱᱮᱢ᱾ ᱟᱨ ᱦᱟᱱᱮ ᱦᱟᱱᱛᱮ ᱚᱱᱮ ᱯᱟᱹᱪᱷᱞᱟᱹ ᱥᱮᱫ ᱱᱚᱛᱮ ᱦᱚᱸ ᱚᱱᱮ ᱯᱞᱟᱱᱴ ᱨᱮᱱᱟᱝ ᱜᱮ ᱟᱹᱰᱤ ᱢᱟᱨᱟᱝ ᱛᱮ ᱢᱮᱱᱟᱜᱼᱟ᱾ ᱟᱨ ᱱᱚᱛᱮ ᱢᱟ ᱱᱚᱜᱼᱚᱭ ᱜᱟᱡᱟᱲ ᱢᱮᱱᱟᱜᱼᱟ, ᱛᱚ ᱚᱱᱟ ᱵᱷᱤᱛᱤᱨ ᱥᱮᱫ ᱦᱚᱸ ᱢᱮᱱᱟᱜᱼᱟ᱾ ᱟᱨ ᱦᱟᱱᱛᱮ ᱠᱷᱚᱱᱟᱜ ᱦᱮᱡ ᱦᱩᱭᱱᱟ ᱟᱹᱰᱤ ᱡᱤᱞᱤᱧ, ᱱᱚᱛᱮ 5 ᱠᱤᱞᱳᱢᱤᱴᱟᱨ ᱜᱟᱱ ᱦᱮᱡ ᱦᱩᱭᱱᱟ, ᱛᱚ ᱱᱚᱛᱮ ᱦᱚᱸ ᱱᱚᱜᱼᱚᱭ ᱵᱟᱭ ᱪᱟᱵᱟ ᱟᱠᱟᱱ ᱜᱮᱭᱟ᱾ ᱛᱚ ᱟᱹᱰᱤ ᱡᱤᱞᱤᱧ ᱛᱮ ᱢᱮᱱᱟᱜᱼᱟ, ᱟᱹᱰᱤ ᱢᱟᱨᱟᱝ ᱛᱮ᱾ ᱫᱟᱜ ᱥᱟᱰᱮ ᱠᱟᱱᱟ, ᱚᱱᱟ ᱯᱞᱟᱱᱴ ᱠᱚᱨᱮᱱᱟᱜ ᱥᱚᱸ ᱥᱚᱸ ᱥᱟᱰᱮ ᱠᱟᱱᱟ, ᱪᱮᱫ ᱠᱚ ᱵᱚᱨᱚ ᱜᱮ ᱵᱩᱡᱷᱟᱹᱜ ᱠᱟᱱᱟ᱾ ᱵᱟᱡᱟᱨ ᱡᱟᱭᱜᱟ ᱠᱚᱨᱮ ᱫᱚ ᱱᱚᱜᱼᱚ ᱱᱚᱝᱠᱟ ᱰᱟᱹᱝᱨᱤ ᱠᱚᱫᱚ ᱵᱟᱨᱦᱮ ᱠᱚᱨᱮ ᱜᱮᱠᱚ ᱛᱟᱦᱮᱱᱟ᱾ ᱩᱱᱠᱩ ᱛᱟᱨᱟᱝ ᱛᱤᱸᱜᱩ ᱵᱟᱲᱟ ᱟᱠᱟᱱᱟ ᱠᱚ, ᱱᱩᱠᱩ ᱱᱚᱣᱟ ᱠᱚᱨᱮ ᱜᱮᱠᱚ ᱡᱟᱹᱯᱤᱫ ᱟᱸᱜᱟᱭᱟᱠᱚ᱾ ᱟᱨ ᱟᱵᱚ ᱟᱹᱛᱩ ᱫᱤᱥᱚᱢ ᱥᱮᱫ ᱨᱮᱱ ᱰᱟᱹᱝᱨᱤ ᱫᱚ ᱧᱟᱢ ᱥᱟᱢᱴᱟᱣ ᱠᱚᱣᱟ ᱵᱚᱱ᱾ ᱟᱨ ᱱᱮᱛᱟᱨ ᱫᱤᱱ ᱢᱟᱵᱚᱱ ᱜᱩᱯᱤ ᱠᱚᱣᱟ, ᱛᱚ ᱥᱤᱛᱩᱝ ᱫᱤᱱ ᱠᱚ ᱚᱱᱠᱟ ᱵᱚᱱ ᱟᱲᱟᱜ ᱜᱤᱰᱤ ᱫᱤᱱ ᱠᱚᱫᱚ ᱵᱟᱠᱚ ᱦᱤᱡᱩᱜ ᱠᱷᱟᱱ ᱵᱚᱱ ᱧᱟᱢ ᱥᱟᱢᱴᱟᱣ ᱤᱫᱤ ᱠᱚᱣᱟ᱾ ᱛᱮ ᱚᱲᱟᱜ ᱨᱮᱜᱮ ᱵᱚᱱ ᱛᱚᱞ ᱠᱚᱣᱟ᱾ ᱟᱨ ᱱᱚᱛᱮᱱ ᱠᱚ ᱰᱟᱹᱝᱨᱤ ᱫᱚ ᱱᱚᱜᱼᱚ ᱱᱚᱣᱟ ᱡᱟᱦᱟᱸ ᱠᱚᱨᱮ ᱜᱮᱠᱚ ᱜᱤᱛᱤᱡ ᱵᱟᱲᱟ ᱠᱚᱜᱼᱟ ᱠᱚ, ᱱᱚᱜᱼᱚ ᱱᱚᱝᱠᱟ ᱫᱟᱭᱟ ᱜᱮ᱾ ᱱᱚᱣᱟ ᱠᱚᱨᱮ ᱠᱚ ᱛᱤᱸᱜᱩ ᱵᱟᱲᱟ ᱟᱠᱟᱱᱟ᱾ ᱟᱹᱭᱩᱵ ᱞᱮᱱᱠᱷᱟᱱ ᱱᱚᱰᱮ ᱜᱮ ᱱᱟᱦᱟᱜ ᱠᱚ ᱜᱤᱛᱤᱡ ᱟᱸᱜᱟᱜᱼᱟ᱾ ᱱᱚᱣᱟ ᱠᱚᱨᱮ ᱤᱡ ᱯᱮᱨᱮᱡ ᱟᱠᱟᱫ ᱫᱚᱠᱚ, ᱱᱚᱰᱮ ᱜᱮᱠᱚ ᱜᱤᱛᱤᱡ ᱟᱸᱜᱟᱜ ᱠᱟᱱᱟ ᱠᱚ᱾ ᱚᱱᱮ ᱚᱱᱛᱮ ᱞᱟᱛᱟᱨ ᱥᱮᱫ ᱨᱮ ᱚᱱᱮ ᱱᱟᱥᱮ ᱫᱷᱟᱨᱟ ᱧᱮᱞᱚᱜ ᱠᱟᱱᱟ, ᱱᱚᱝᱠᱟᱛᱮ ᱱᱚᱜᱼᱚᱭ ᱤᱞᱮᱠᱴᱨᱤ ᱛᱟᱨ ᱜᱮᱠᱚ ᱯᱮᱨᱮᱡ ᱟᱠᱟᱫ ᱫᱚ, ᱱᱚᱝᱠᱟᱛᱮ ᱚᱱᱮ ᱵᱟᱭ ᱧᱮᱞ ᱴᱷᱤᱠᱟᱹᱜ ᱠᱟᱱᱟ᱾ ᱛᱚ ᱚᱸᱰᱮ ᱰᱷᱚᱸᱜᱟ ᱠᱚ ᱢᱮᱱᱟᱜᱼᱟ ᱦᱟᱹᱠᱩ ᱥᱟᱵ ᱞᱟᱹᱜᱤᱫ ᱛᱮ, ᱡᱟᱞᱟᱢ ᱠᱚ ᱚᱱᱟ ᱰᱷᱚᱸᱜᱟ ᱵᱷᱤᱛᱤᱨ ᱨᱮ ᱢᱮᱱᱟᱜᱼᱟ᱾ ᱛᱚ ᱚᱱᱮ ᱪᱟᱥ ᱟᱠᱟᱫ ᱠᱚᱫᱚ ᱠᱚ ᱚᱱᱟ ᱠᱚᱨᱮ ᱥᱟᱵ ᱟᱹᱜᱩ ᱠᱚᱣᱟ ᱠᱚ᱾ ᱟᱹᱰᱤ ᱜᱷᱟᱹᱛᱤᱨ ᱜᱮᱭᱟ ᱯᱟᱞᱮᱱ, ᱚᱱᱟ ᱛᱮᱥᱮ ᱰᱷᱚᱸᱜᱟ ᱛᱮᱠᱚ ᱪᱟᱞᱟᱜ ᱠᱟᱱᱟ ᱠᱚ᱾ ᱟᱹᱰᱤ ᱢᱟᱨᱟᱝ ᱜᱮᱭᱟ ᱱᱚᱝᱠᱟᱛᱮ ᱱᱚᱜᱼᱚᱭ ᱱᱤᱱᱟᱹᱜ ᱢᱟᱨᱟᱝ᱾ ᱛᱚ ᱱᱤᱱᱟᱹᱜ ᱢᱟᱨᱟᱝ ᱜᱟᱱ ᱜᱮ ᱟᱵᱚ ᱠᱷᱟᱲᱟᱝ ᱜᱟᱰᱟ ᱫᱚ ᱱᱤᱱᱟᱹᱜ ᱢᱟᱨᱟᱝ ᱜᱟᱱ ᱜᱮᱭᱟ᱾ ᱟᱨ ᱱᱚᱝᱠᱟᱛᱮ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱯᱩᱨᱟᱹ ᱥᱚᱢᱟᱱ ᱜᱮᱭᱟ ᱜᱚᱴᱟ, ᱫᱟᱜ ᱜᱮ ᱯᱮᱨᱮᱡ ᱟᱠᱟᱱᱟ᱾ ᱱᱚᱣᱟ ᱠᱚᱨᱮ ᱵᱟᱹᱫᱽ ᱜᱮ ᱛᱟᱦᱮᱸ ᱠᱟᱱ ᱛᱟᱦᱮᱱᱟ, ᱟᱨ ᱱᱤᱛᱚᱝ ᱫᱚ ᱱᱚᱜᱼᱚᱭ ᱯᱞᱟᱴ ᱠᱚᱠᱚ ᱵᱮᱱᱟᱣᱮᱫᱼᱟ ᱠᱚ᱾ ᱟᱨ ᱦᱟᱱᱮ ᱦᱟᱱᱛᱮ ᱨᱮ ᱩᱱᱠᱩ ᱠᱟᱰᱟ ᱠᱚ ᱢᱮᱱᱟᱜ ᱠᱚᱣᱟ, ᱟᱹᱛᱤᱧ ᱠᱟᱱᱟ ᱠᱚ᱾ ᱜᱚᱴᱟ ᱫᱟᱜ ᱜᱮ ᱯᱮᱨᱮᱡ ᱟᱠᱟᱱᱟ᱾ ᱛᱚᱞ ᱠᱟᱠᱚ ᱠᱟᱱᱟ ᱠᱚ᱾ ᱱᱚᱛᱮ ᱨᱮ ᱱᱚᱜᱼᱚᱭ ᱱᱚᱣᱟ ᱫᱚ ᱱᱟᱣᱟ ᱜᱮ ᱵᱮᱱᱟᱣ ᱟᱠᱟᱫ ᱠᱚ ᱥᱴᱮᱥᱚᱱ ᱨᱮᱱᱟᱝ ᱴᱤᱠᱤᱴ ᱠᱟᱣᱩᱱᱴᱟᱨ᱾ ᱛᱚ ᱟᱹᱰᱤ ᱪᱮᱦᱨᱟ ᱵᱮᱱᱟᱣ ᱟᱠᱟᱫ ᱠᱚ᱾ ᱟᱨ ᱱᱮᱛᱟᱨ ᱢᱟ ᱱᱚᱜᱼᱚᱭ ᱱᱟᱣᱟ ᱱᱟᱣᱟ ᱡᱚᱛᱚ ᱜᱮᱠᱚ ᱵᱮᱱᱟᱣᱮᱫᱼᱟ, ᱛᱚ ᱡᱚᱛᱚ ᱜᱮ ᱪᱮᱦᱨᱟ ᱪᱮᱦᱨᱟ ᱱᱟᱣᱟ ᱰᱤᱡᱟᱭᱤᱱ ᱵᱮᱱᱟᱣᱮᱫᱼᱟ ᱠᱚ᱾ ᱩᱱᱫᱤᱱ ᱵᱷᱤᱱᱟᱹ ᱞᱮᱠᱟ, ᱱᱮᱛᱟᱨ ᱵᱷᱤᱱᱟᱹ ᱞᱮᱠᱟ᱾ ᱱᱚᱜᱼᱚᱭ ᱛᱟᱨᱟᱝ ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱝᱠᱟ ᱛᱮᱫᱚ ᱴᱨᱮᱱ ᱠᱚᱫᱚ ᱱᱟᱦᱟᱜ ᱟᱹᱣᱨᱤ ᱫᱟᱹᱲᱟᱭ, ᱚᱱᱟ ᱢᱟᱞ ᱜᱟᱹᱰᱤ ᱠᱚᱜᱮ ᱦᱤᱡᱩᱜ ᱥᱮᱱᱚᱜ ᱵᱟᱲᱟ, ᱦᱮᱡ ᱥᱮᱱ ᱵᱟᱲᱟᱜ ᱠᱟᱱᱟ᱾ ᱛᱚ ᱦᱚᱲ ᱫᱮᱡᱚᱜ ᱜᱟᱹᱰᱤ ᱠᱚᱫᱚ ᱛᱤᱥ ᱠᱚᱛᱮ ᱱᱟᱦᱟᱜ ᱪᱟᱞᱟᱜ ᱠᱟᱱᱟ, ᱦᱳᱭ ᱫᱟᱹᱲᱮᱜᱼᱟᱭ ᱱᱟᱦᱟᱜ᱾ ᱛᱚ ᱱᱚᱜᱼᱚ ᱱᱚᱝᱠᱟ ᱢᱮᱱᱟᱜᱼᱟ᱾ ᱟᱨ ᱦᱟᱱᱮ ᱦᱟᱱᱛᱮ ᱨᱮ ᱯᱟᱹᱪᱷᱞᱟ ᱥᱮᱱ ᱯᱩᱨᱟᱹ ᱥᱚᱢᱟᱱ ᱜᱮ᱾ ᱚᱸᱰᱮ ᱯᱟᱨᱟᱫᱤᱯ ᱨᱮᱫᱚ ᱜᱚᱴᱟ ᱜᱮ ᱥᱚᱢᱟᱱ ᱜᱮᱭᱟ, ᱚᱱᱟ ᱤᱫᱤ ᱛᱮ ᱜᱚᱴᱟ ᱜᱮ ᱫᱟᱜ ᱢᱮᱱᱟᱜᱼᱟ᱾ ᱟᱲᱮ ᱠᱚ ᱫᱚ ᱚᱱᱠᱟ ᱫᱚ ᱪᱮᱫ ᱦᱚᱸ ᱵᱟᱹᱱᱩᱜ ᱟᱹᱱᱤᱡ᱾ ᱛᱚ ᱱᱟᱣᱟ ᱱᱟᱣᱟ᱾ ᱟᱨ ᱱᱚᱛᱮ ᱠᱚᱨᱮ ᱩᱱᱠᱩ ᱯᱟᱹᱪᱷᱞᱟᱹ ᱥᱮᱱ ᱠᱚᱨᱮ ᱫᱩᱲᱩᱵ ᱵᱟᱲᱟ ᱟᱠᱟᱱᱟ ᱠᱚ᱾ ᱱᱤᱛᱚᱝ ᱡᱚᱦᱚᱜ ᱛᱟᱨᱟᱥᱤᱧ ᱵᱮᱲᱟ ᱱᱤᱭᱟᱹ ᱠᱚᱨᱮ ᱫᱟᱬᱟ ᱵᱟᱲᱟᱭᱟᱠᱚ᱾ ᱟᱨ ᱪᱷᱟᱹᱛᱤᱠ ᱠᱚᱢᱟ ᱤᱱᱟᱹ ᱠᱚᱜᱮ᱾ ᱟᱨ ᱵᱟᱡᱟᱨ ᱡᱟᱭᱜᱟ ᱨᱮ ᱪᱮᱫ ᱮᱢ ᱪᱤᱠᱟᱹᱭᱟ? ᱮᱱᱠᱷᱟᱱ ᱱᱤᱛᱚᱝ ᱡᱚᱦᱚᱜ ᱠᱚ ᱦᱮᱡ ᱵᱟᱲᱟ ᱠᱚᱜᱼᱟ, ᱱᱚᱜᱼᱚ ᱱᱚᱝᱠᱟ ᱠᱚ ᱫᱩᱲᱩᱵ ᱵᱟᱲᱟ ᱠᱚᱜᱼᱟ ᱠᱚ, ᱱᱚᱣᱟ ᱠᱚᱨᱮ ᱫᱩᱲᱩᱵᱟᱜ ᱠᱚ ᱱᱚᱜᱼᱚᱭ ᱠᱚ ᱵᱮᱱᱟᱣ ᱟᱠᱟᱫ ᱫᱚ᱾ ᱱᱟᱣᱟ ᱱᱟᱣᱟ ᱫᱚ ᱵᱮᱥ ᱵᱩᱡᱷᱟᱹᱜ ᱠᱟᱱᱟ᱾ ᱟᱨ ᱱᱚᱛᱮ ᱨᱮ ᱱᱩᱠᱩ ᱠᱟᱰᱟ ᱠᱚ ᱛᱚᱞ ᱟᱠᱟᱫ ᱠᱚᱣᱟ᱾ ᱥᱤᱥᱤ ᱨᱮᱜᱮ ᱠᱚ ᱛᱚᱞ ᱠᱟᱠᱚ ᱠᱟᱱᱟ᱾ ᱟᱨ ᱫᱤᱱ ᱵᱮᱲᱟ ᱢᱟ ᱟᱹᱛᱤᱧᱟᱠᱚ, ᱛᱚ ᱩᱱ ᱡᱚᱦᱚᱜ ᱢᱟ ᱩᱱᱟᱹᱜ ᱴᱷᱤᱠ ᱜᱮᱠᱚ ᱵᱩᱡᱷᱟᱹᱣᱟ᱾ ᱛᱚ ᱱᱤᱛᱚᱝ ᱡᱚᱦᱚᱜ ᱱᱚᱜᱼᱚᱭ ᱜᱚᱴᱟ ᱧᱤᱫᱟᱹ ᱨᱟᱵᱟᱝ ᱨᱮᱠᱚ ᱛᱟᱦᱮᱸ ᱠᱚᱜ ᱩᱱᱠᱩ ᱛᱟᱨᱟ ᱟᱹᱰᱤ ᱰᱷᱮᱨ ᱟᱠᱚ᱾ ᱦᱮᱸᱫᱮ ᱜᱮ ᱯᱩᱨᱟᱹ ᱧᱚᱲᱚᱢ ᱧᱚᱲᱚᱢ ᱠᱚ ᱧᱮᱞᱚᱜ ᱠᱟᱱᱟ ᱩᱨᱩ ᱞᱮᱠᱟ᱾ ᱛᱚ ᱱᱚᱰᱮ ᱜᱮ ᱜᱚᱴᱟ ᱫᱤᱱ ᱠᱚ ᱛᱟᱦᱮᱸ ᱠᱚᱜᱼᱟ, ᱦᱳᱭ, ᱜᱚᱴᱟ ᱧᱤᱫᱟᱹ᱾ ᱟᱨ ᱟᱵᱚ ᱦᱚᱲ ᱠᱷᱟᱱ ᱦᱤᱱᱟᱹᱝ ᱵᱚᱱ ᱢᱮᱱᱟ, "ᱨᱟᱵᱟᱝ ᱠᱟᱱᱟ, ᱵᱟᱞᱮ ᱛᱟᱦᱮᱱᱟ", ᱟᱨ ᱠᱟᱰᱟ ᱦᱚᱸ ᱠᱚ, ᱰᱟᱹᱝᱨᱤ ᱠᱟᱰᱟ ᱠᱚ ᱩᱱᱠᱩ ᱵᱩᱡᱷᱟᱹᱣ ᱨᱮᱦᱚᱸ ᱠᱚ ᱟᱨ ᱩᱱᱠᱩ ᱪᱮᱫ ᱦᱚᱸ ᱵᱟᱠᱚ ᱢᱮᱱ ᱫᱟᱲᱮᱭᱟᱜᱼᱟ᱾ ᱛᱚ ᱟᱵᱚ ᱦᱚᱲ ᱦᱚᱸ ᱵᱟᱵᱚᱱ ᱴᱷᱤᱠᱟᱹ ᱫᱟᱲᱮᱭᱟᱜᱼᱟ ᱡᱮ ᱚᱠᱟ ᱨᱮᱵᱚᱱ ᱫᱚᱦᱚ ᱠᱚᱣᱟ ᱢᱮᱱᱛᱮ᱾ ᱟᱨ ᱟᱵᱚ ᱥᱟᱱᱛᱟᱲ ᱠᱚᱫᱚ ᱚᱱᱠᱟ ᱵᱟᱨᱦᱮ ᱠᱚᱨᱮ ᱫᱚ ᱰᱟᱹᱝᱨᱤ ᱢᱮᱨᱚᱢ ᱠᱚᱫᱚ ᱵᱟᱵᱚᱱ ᱫᱚᱦᱚ ᱵᱟᱲᱟᱭᱮᱫ ᱠᱚᱣᱟ᱾ ᱛᱚ ᱱᱩᱠᱩ ᱫᱚ ᱟᱹᱥᱩᱞ ᱟᱠᱟᱫ ᱠᱚᱣᱟ ᱠᱚ ᱯᱟᱞᱮᱱᱚᱜ ᱪᱷᱟᱹᱛᱤᱠᱟᱜ ᱫᱚ᱾ ᱛᱟᱨᱟ ᱱᱚᱛᱮ ᱨᱮ ᱱᱚᱜᱼᱚᱭ ᱡᱟᱦᱟᱸ ᱧᱮᱞᱚᱜ ᱠᱟᱱᱟ, ᱱᱚᱣᱟ ᱫᱚ ᱯᱞᱟᱱᱴ ᱠᱟᱱᱟ᱾ ᱛᱚ ᱱᱮᱛᱟᱨ ᱫᱷᱟᱨᱟ ᱜᱮᱠᱚ ᱵᱮᱱᱟᱣᱮᱫᱼᱟ, ᱱᱟᱣᱟ ᱫᱷᱟᱨᱟ ᱜᱮᱭᱟ, ᱯᱞᱟᱥᱴᱤᱠ ᱯᱟᱨᱠ ᱠᱟᱱᱟ᱾ ᱛᱚ ᱱᱚᱣᱟ ᱫᱚ ᱡᱟᱦᱟᱸ ᱱᱟᱦᱟᱜ ᱩᱱᱠᱩ ᱵᱷᱩᱵᱽᱱᱮᱥᱚᱨ ᱨᱮ ᱥᱤᱯᱮᱴ ᱤᱧᱡᱤᱱᱤᱭᱟᱨ ᱴᱮᱠᱱᱳᱞᱚᱡᱤ, ᱩᱱᱠᱩ ᱡᱟᱦᱟᱸ ᱠᱚ ᱯᱟᱲᱦᱟᱜ ᱠᱟᱱᱟ ᱠᱚ, ᱛᱚ ᱱᱚᱰᱮ ᱜᱮ ᱢᱟᱲᱟᱝ ᱠᱚ ᱵᱷᱮᱡᱟᱭᱮᱫ ᱠᱚᱣᱟ᱾ ᱯᱟᱲᱦᱟᱣ ᱯᱩᱨᱟᱹᱣ ᱠᱟᱛᱮ, ᱦᱳᱭ, ᱵᱷᱩᱵᱽᱱᱮᱥᱚᱨ ᱨᱮ ᱯᱟᱲᱦᱟᱣ ᱯᱩᱨᱟᱹᱣ ᱠᱟᱛᱮ ᱱᱚᱰᱮ ᱜᱮ ᱯᱨᱚᱛᱷᱚᱢ ᱠᱚ ᱟᱯᱨᱮᱱᱴᱤᱥ ᱮᱫᱟ ᱠᱚ᱾ ᱚᱱᱛᱮ ᱨᱮ ᱛᱚ ᱟᱹᱣᱨᱤ ᱵᱮᱱᱟᱣ ᱯᱩᱨᱟᱹᱣ ᱫᱚ ᱱᱟᱦᱟᱜ, ᱟᱹᱰᱤ ᱞᱟᱹᱴᱩ ᱛᱮᱜᱮ ᱠᱚ ᱵᱮᱱᱟᱣᱮᱫᱼᱟ ᱱᱟᱦᱟᱜ᱾ ᱛᱚ ᱱᱮᱛᱟᱨ ᱫᱷᱟᱨᱟ ᱜᱮᱠᱚ ᱮᱦᱚᱵ ᱟᱠᱟᱫᱼᱟ᱾ ᱟᱨ ᱱᱚᱛᱮ ᱢᱟ ᱱᱚᱜᱼᱚᱭ ᱱᱚᱛᱮ ᱨᱮ ᱯᱟᱹᱪᱷᱞᱟᱹ ᱥᱮᱱ ᱨᱮᱠᱚ ᱵᱮᱱᱟᱣ ᱠᱟᱱᱟ ᱠᱚ᱾ ᱯᱟᱨᱟᱫᱤᱯ ᱫᱚ ᱯᱩᱨᱟᱹ ᱯᱞᱟᱱᱴ ᱛᱮᱜᱮ ᱯᱮᱨᱮᱡ ᱪᱟᱵᱟ ᱟᱠᱟᱱᱟ᱾ ᱟᱨ ᱱᱮᱛᱟᱨ ᱟᱨᱦᱚᱸ ᱱᱚᱜᱼᱚᱭ ᱱᱟᱣᱟ ᱱᱟᱣᱟᱱᱟᱜ ᱯᱞᱟᱱᱴ ᱠᱚᱠᱚ ᱵᱮᱱᱟᱣᱮᱫᱼᱟ, ᱛᱚ ᱜᱚᱴᱟ ᱜᱮ ᱯᱞᱟᱱᱴ ᱜᱮ ᱯᱮᱨᱮᱡ ᱪᱟᱵᱟᱜ ᱠᱟᱱᱟ᱾ ᱪᱟᱸᱫᱚ ᱠᱚ ᱱᱤᱛᱚᱝ ᱫᱚᱭ ᱦᱟᱹᱥᱩᱨ ᱜᱚᱫ ᱮᱱᱟᱭ, ᱛᱚ ᱨᱩᱣᱟᱹᱲ ᱟᱵᱚᱱ ᱚᱲᱟᱜ ᱛᱮ᱾ ᱟᱹᱰᱤ ᱥᱟᱺᱜᱤᱧ ᱵᱚᱱ ᱦᱮᱡ ᱮᱱᱟ, ᱟᱨ ᱥᱮᱱᱚᱜ ᱥᱮᱱᱚᱜ ᱛᱮᱜᱮ ᱱᱟᱦᱟᱜ ᱟᱨᱦᱚᱸ ᱟᱹᱭᱩᱵ ᱤᱫᱤᱜᱼᱟ᱾ ᱱᱮᱛᱟᱨᱟᱜ ᱵᱮᱲᱟ ᱢᱟ ᱞᱚᱜᱚᱱ ᱟᱹᱭᱩᱵᱚᱜ ᱠᱟᱱᱟ, ᱤᱱᱟᱹ 6ᱴᱟ ᱜᱟᱱ ᱠᱚᱛᱮ ᱜᱮ ᱯᱩᱨᱟᱹ ᱟᱹᱭᱩᱵ ᱵᱩᱡᱷᱟᱹᱜ ᱠᱟᱱᱟ᱾ ᱛᱚ ᱨᱩᱣᱟᱹᱲ ᱟᱵᱚᱱ ᱱᱤᱛᱚᱝ, ᱟᱨ ᱱᱚᱜᱼᱚ ᱱᱚᱝᱠᱟ ᱧᱮᱞ ᱦᱚᱪᱚ ᱠᱮᱫ ᱵᱚᱱᱟᱹᱧ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱜᱮ ᱛᱟᱦᱮᱸ ᱠᱟᱱᱟ, ᱟᱨ ᱱᱚᱛᱮ ᱨᱮᱜᱮ ᱵᱚᱱ ᱢᱩᱪᱟᱹᱫ ᱠᱟᱜ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱛᱟᱵᱚᱱ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱠᱩᱥᱤᱭᱟᱜ ᱠᱟᱱ ᱠᱷᱟᱱ ᱯᱮ ᱞᱟᱭᱤᱠ ᱧᱚᱜ ᱠᱟᱜ ᱯᱮ ᱛᱟᱵᱚᱱ, ᱟᱨ ᱚᱠᱚᱭ ᱠᱚ ᱡᱩᱫᱤ ᱪᱮᱱᱮᱞ ᱨᱮᱯᱮ ᱱᱟᱣᱟ ᱜᱮᱭᱟ ᱮᱱᱠᱷᱟᱱ ᱥᱟᱵᱥᱠᱨᱟᱭᱤᱵᱽ ᱧᱚᱜ ᱠᱟᱜ ᱯᱮ᱾ ᱱᱤᱛᱚᱜ ᱱᱚᱜᱼᱚ ᱱᱚᱣᱟ ᱠᱚᱨᱮ ᱠᱚ ᱠᱩᱲᱤ ᱠᱚ ᱢᱮᱱᱟᱜ ᱠᱚᱣᱟ, ᱪᱷᱟᱹᱛᱤᱠ ᱠᱩᱲᱤ᱾ ᱛᱚ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾